ᱛᱮᱦᱮᱧᱟᱜ ᱵᱷᱤᱰᱤᱭᱳ ᱨᱮᱫᱚ ᱵᱟᱰᱟᱭ ᱦᱚᱪᱚ ᱯᱮᱭᱟ HS 2022 ᱥᱟᱞ ᱨᱮ ᱡᱟᱦᱟᱸᱭ ᱯᱟᱹᱴᱷᱩᱣᱟᱹ ᱠᱚ ᱵᱤᱱᱤᱰ ᱯᱮ ᱮᱢ ᱛᱟᱵᱚᱱ ᱫᱚ, ᱩᱱᱠᱩ ᱞᱟᱹᱜᱤᱫ ᱛᱮ ᱱᱚᱣᱟ ᱵᱷᱤᱰᱤᱭᱳ ᱫᱚ᱾ ᱞᱚᱠᱰᱟᱣᱩᱱ ᱯᱚᱨᱤᱥᱛᱷᱤᱛᱤ ᱠᱷᱟᱹᱛᱤᱨ ᱛᱮ ᱥᱟᱱᱛᱟᱞᱤ ᱥᱮ ᱥᱟᱶᱦᱮᱫ ᱜᱟᱞᱟᱝ ᱥᱟᱛᱟᱢ ᱨᱮ ᱠᱤᱪᱷᱩ ᱥᱤᱞᱮᱵᱟᱥ ᱠᱚᱢ ᱟᱠᱟᱱᱟ ᱥᱮ ᱵᱟᱫ ᱟᱠᱟᱱᱟ, ᱚᱱᱟ ᱠᱚ ᱵᱟᱰᱟᱭ ᱞᱮᱜᱮ ᱵᱚᱱ᱾ ᱚᱱᱚᱬᱦᱮ ᱠᱷᱚᱱᱟᱜ ᱟᱭᱳᱣᱟᱜ ᱦᱚᱦᱚ, ᱨᱚᱵᱤᱱᱫᱨᱚᱱᱟᱛᱷ ᱴᱷᱟᱠᱩᱨ᱾ ᱱᱚᱣᱟ ᱯᱚᱲᱦᱚᱱ ᱫᱚ ᱵᱟᱫ ᱟᱠᱟᱱᱟ ᱚᱱᱚᱬᱦᱮ ᱠᱷᱚᱱᱟᱜ ᱱᱚᱣᱟ ᱢᱤᱫᱴᱟᱝ, ᱟᱨ ᱵᱟᱫ ᱵᱟᱹᱠᱤ ᱠᱚᱫᱚ ᱥᱤᱞᱮᱵᱟᱥ ᱨᱮ ᱢᱮᱱᱟᱜ ᱟᱠᱟᱫᱟ᱾ ᱡᱮᱞᱮᱠᱟ ᱚᱱᱚᱬᱦᱮ ᱨᱮ ᱢᱮᱱᱟᱜ ᱟᱠᱟᱫᱟ, ᱟᱹᱛᱩ ᱫᱟᱜ ᱢᱟ ᱜᱚᱫᱚ ᱜᱚᱫᱚ, ᱡᱤᱣᱤ ᱡᱤᱱᱛᱩ ᱟᱨ ᱢᱟᱹᱱᱢᱤ ᱠᱚ ᱡᱟᱱᱟᱢ ᱨᱮᱱ ᱡᱚᱠᱷᱚᱡ, ᱪᱟᱸᱫᱚ ᱥᱚᱦᱟᱜᱽ ᱟᱨ ᱦᱩᱞ ᱨᱮ᱾ ᱱᱤᱭᱟᱹ ᱠᱚᱫᱚ ᱚᱱᱚᱬᱦᱮ ᱨᱮ ᱥᱤᱞᱮᱵᱟᱥ ᱢᱮᱱᱟᱜ ᱟᱠᱟᱫᱟ᱾ ᱟᱨ ᱟᱭᱳᱣᱟᱜ ᱦᱚᱦᱚ, ᱱᱚᱣᱟ ᱫᱚ ᱚᱱᱚᱬᱦᱮ ᱠᱷᱚᱱᱟᱜ ᱵᱟᱫ ᱟᱠᱟᱫᱟ᱾ ᱚᱱᱚᱞ ᱟᱨ ᱠᱟᱹᱦᱱᱤ ᱥᱮ ᱜᱚᱞᱯᱚ ᱯᱨᱚᱵᱚᱱᱫᱷᱚ ᱠᱷᱚᱱᱟᱜ ᱫᱚ ᱥᱟᱛ, ᱥᱩᱠᱪᱟᱸᱫᱽ ᱵᱟᱥᱠᱮ, ᱱᱚᱣᱟ ᱯᱚᱲᱦᱚᱱ ᱵᱟᱫ ᱟᱠᱟᱱᱟ᱾ ᱟᱨ ᱵᱟᱫ ᱵᱟᱹᱠᱤ ᱠᱚ ᱡᱟᱦᱟᱸ ᱠᱚ ᱢᱮᱱᱟᱜ ᱫᱚ, ᱚᱱᱟ ᱠᱚᱫᱚ ᱥᱤᱞᱮᱵᱟᱥ ᱨᱮ ᱢᱮᱱᱟᱜ ᱟᱠᱟᱫᱟ᱾ ᱡᱮᱞᱮᱠᱟ ᱠᱚᱲᱟ, ᱮᱛᱷᱮᱢ, ᱯᱩᱥᱤ, ᱱᱚᱣᱟ ᱠᱚᱫᱚ ᱥᱤᱞᱮᱵᱟᱥ ᱨᱮ ᱢᱮᱱᱟᱜ ᱟᱠᱟᱫᱟ᱾ ᱟᱨ ᱪᱚᱴᱚᱠ ᱯᱟᱲᱦᱟᱭ ᱠᱷᱚᱱᱟᱜ ᱫᱚ ᱚᱱᱟ ᱫᱚ ᱵᱟᱫ ᱟᱠᱟᱱᱟ, ᱞᱚ ᱵᱤᱨ ᱠᱷᱮᱨᱣᱟᱞ ᱥᱚᱨᱮᱱ, ᱱᱤᱭᱟᱹ ᱛᱮᱫ ᱜᱮ ᱵᱟᱫ ᱟᱠᱟᱱᱟ᱾ ᱟᱨ ᱵᱟᱫ ᱵᱟᱹᱠᱤ ᱠᱚᱫᱚ ᱪᱚᱴᱚᱠ ᱯᱟᱲᱦᱟᱭ ᱠᱷᱚᱱᱟᱜ ᱥᱤᱞᱮᱵᱟᱥ ᱨᱮ ᱢᱮᱱᱟᱜ ᱟᱠᱟᱫᱟ᱾ ᱡᱮᱞᱮᱠᱟ ᱩᱲᱤᱡ ᱛᱩᱠᱟᱹ, ᱢᱟᱹᱱᱢᱤ, ᱱᱚᱣᱟ ᱠᱚᱫᱚ ᱥᱤᱞᱮᱵᱟᱥ ᱨᱮ ᱢᱮᱱᱟᱜ ᱟᱠᱟᱫᱟ᱾ ᱛᱟᱦᱚᱞᱮ ᱠᱷᱟᱱ ᱡᱟᱦᱟᱸ ᱯᱮᱭᱟ ᱯᱚᱲᱦᱚᱱ ᱞᱟᱹᱭ ᱠᱮᱫᱟ, ᱚᱱᱟ ᱠᱚ ᱯᱮᱭᱟ ᱯᱚᱲᱦᱚᱱ ᱵᱟᱫ ᱠᱟᱛᱮ ᱵᱟᱹᱠᱤ ᱯᱚᱲᱦᱚᱱ ᱠᱚᱫᱚ ᱵᱷᱟᱹᱜᱤ ᱞᱮᱠᱟ ᱯᱟᱲᱦᱟᱜ ᱛᱟᱵᱚᱱ ᱯᱮ᱾